ᱵᱤᱡᱮᱯᱤ ᱯᱟᱦᱴᱟ ᱠᱷᱚᱱ ᱞᱳᱠᱥᱚᱵᱷᱟ ᱠᱮᱱᱰᱤᱰᱮᱴ ᱨᱮᱱᱟᱜ ᱯᱩᱭᱞᱩ ᱞᱤᱥᱴ ᱠᱚ ᱩᱪᱷᱟᱹᱱ ᱠᱮᱫᱟ᱾ 16 ᱜᱚᱴᱟᱝ ᱨᱟᱡᱽᱡᱚ ᱟᱨ ᱵᱟᱨᱭᱟ ᱠᱮᱱᱫᱨᱚ ᱥᱟᱥᱤᱛᱚ ᱚᱧᱪᱚᱞ ᱨᱮᱱᱟᱜ 195 ᱜᱚᱴᱟᱝ ᱞᱳᱠᱥᱚᱵᱷᱟ ᱥᱤᱴ ᱨᱮᱱᱟᱜ ᱯᱨᱟᱨᱛᱷᱤᱭᱟᱜ ᱧᱩᱛᱩᱢ ᱠᱚ ᱩᱪᱷᱟᱹᱱ ᱠᱮᱫᱟ᱾ ᱵᱤᱡᱮᱯᱤ ᱨᱮᱱ ᱱᱮᱥᱱᱟᱞ ᱡᱮᱱᱟᱨᱮᱞ ᱥᱮᱠᱨᱮᱴᱟᱨᱤ ᱵᱤᱱᱳᱫ ᱛᱟᱣᱲᱮ ᱞᱳᱠᱥᱚᱵᱷᱟ ᱠᱮᱱᱰᱤᱰᱮᱴ ᱠᱚᱣᱟᱜ ᱧᱩᱛᱩᱢ ᱮ ᱩᱪᱷᱟᱹᱱ ᱠᱮᱫᱟ, ᱡᱟᱦᱟᱸ ᱨᱮ ᱯᱨᱚᱫᱷᱟᱱ ᱢᱚᱱᱛᱨᱤ ᱢᱳᱫᱤ ᱵᱟᱨᱟᱱᱚᱥᱤ ᱞᱳᱠᱥᱚᱵᱷᱟ ᱥᱤᱴ ᱠᱷᱚᱱ ᱵᱟᱪᱷᱱᱟᱣ ᱨᱮᱭ ᱞᱟᱹᱲᱦᱟᱹᱭᱟ᱾ ᱱᱚᱣᱟ ᱞᱤᱥᱴ ᱨᱮ 34 ᱜᱚᱴᱟᱝ ᱤᱭᱩᱱᱤᱭᱚᱱ ᱢᱤᱱᱤᱥᱴᱟᱨ, 28 ᱜᱚᱴᱟᱝ ᱛᱤᱨᱞᱟᱹ ᱠᱮᱱᱰᱤᱰᱮᱴ ᱠᱚ ᱵᱮᱱᱟᱣ ᱟᱠᱟᱫ ᱠᱚᱣᱟ᱾ ᱛᱤᱸᱜᱩ ᱟᱠᱟᱫᱮᱭᱟ ᱠᱚ ᱛᱟᱞᱟ ᱢᱟᱨᱟᱱᱰᱤ᱾ ᱟᱵᱚ ᱧᱮᱞ ᱧᱟᱢᱮᱫᱼᱟ ᱵᱚᱱ ᱞᱳᱠᱥᱚᱵᱷᱟ ᱠᱮᱱᱫᱨᱚ ᱠᱚᱨᱮ ᱚᱠᱚᱭ ᱚᱠᱚᱭ ᱠᱚᱠᱚ ᱛᱤᱸᱜᱩ ᱟᱠᱟᱫ ᱠᱚᱣᱟ᱾ ᱫᱩᱢᱠᱟ ᱠᱷᱚᱱ ᱥᱩᱱᱤᱞ ᱥᱚᱨᱮᱱ, ᱜᱳᱰᱰᱟ ᱠᱷᱚᱱ ᱱᱤᱥᱤᱠᱟᱱᱛ ᱫᱩᱵᱮ, ᱠᱳᱰᱮᱨᱢᱟ ᱠᱷᱚᱱ ᱚᱱᱱᱚᱯᱩᱨᱱᱟ ᱫᱮᱵᱤ, ᱨᱟᱸᱪᱤ ᱠᱷᱚᱱ ᱥᱚᱧᱡᱚᱭ ᱥᱮᱴ, ᱡᱟᱢᱥᱮᱫᱽᱯᱩᱨ ᱠᱷᱚᱱ ᱠᱚ ᱯᱨᱟᱨᱛᱷᱤ ᱟᱠᱟᱫᱮᱭᱟ ᱵᱤᱫᱽᱫᱩᱛ ᱵᱚᱨᱚᱱ ᱢᱟᱦᱟᱛᱚ, ᱥᱤᱝᱵᱷᱩᱢ ᱠᱷᱚᱱ ᱜᱤᱛᱟ ᱠᱚᱲᱟ, ᱦᱟᱡᱟᱨᱤᱵᱟᱜᱽ ᱠᱷᱚᱱ ᱢᱚᱱᱤᱥ ᱡᱚᱭᱥᱣᱟᱞ, ᱯᱟᱞᱟᱢᱩ ᱠᱷᱚᱱ ᱵᱷᱤ ᱰᱤ ᱨᱟᱢ, ᱠᱷᱩᱱᱴᱤ ᱠᱷᱚᱱ ᱚᱨᱡᱩᱱ ᱢᱩᱱᱰᱟ, ᱞᱳᱦᱚᱨᱰᱟᱜᱟ ᱠᱷᱚᱱ ᱥᱚᱢᱤᱨ ᱳᱨᱟᱣ᱾ ᱟᱨ ᱱᱚᱣᱟ ᱵᱟᱵᱚᱛ ᱛᱮᱜᱮ ᱟᱵᱚ ᱥᱟᱢᱮᱞᱟᱭ ᱥᱟᱺᱦᱤᱡ ᱵᱚᱱ ᱜᱟᱯᱟᱞ ᱢᱟᱨᱟᱣᱟ᱾ ᱟᱨ ᱤᱧ ᱥᱟᱞᱟᱜ ᱱᱤᱛᱚᱜ ᱯᱷᱳᱱ ᱠᱚᱞ ᱨᱮ ᱡᱚᱯᱲᱟᱣ ᱢᱮᱱᱟᱭᱟ ᱴᱨᱟᱭᱤᱵᱽ ᱴᱤᱵᱷᱤ ᱨᱮᱱ ᱯᱨᱚᱛᱤᱱᱤᱫᱷᱤ ᱨᱟᱸᱪᱤ ᱠᱷᱚᱱ ᱥᱩᱨᱮᱱᱫᱨᱚ ᱥᱚᱨᱮᱱ᱾ ᱥᱩᱨᱮᱱᱫᱨᱚ, ᱟᱵᱚ ᱧᱮᱞ ᱠᱮᱜᱼᱟ ᱵᱚᱱ ᱡᱮ ᱵᱤᱡᱮᱯᱤ ᱞᱳᱠᱥᱚᱵᱷᱟ ᱵᱷᱳᱴ ᱞᱟᱹᱜᱤᱫ ᱟᱠᱚᱨᱮᱱ ᱯᱨᱟᱨᱛᱷᱤᱭᱟᱜ ᱧᱩᱛᱩᱢ ᱯᱩᱭᱞᱩ ᱞᱤᱥᱴ ᱠᱚ ᱩᱪᱷᱟᱹᱱ ᱠᱮᱫᱟ᱾ ᱡᱷᱟᱲᱠᱷᱚᱸᱰ ᱨᱮ ᱚᱠᱚᱭ ᱚᱠᱚᱭ ᱠᱚᱣᱟᱜ ᱧᱩᱛᱩᱢ ᱠᱚ ᱩᱪᱷᱟᱹᱱ ᱠᱮᱫᱟ, ᱚᱠᱚᱭ ᱚᱠᱚᱭ ᱠᱚ ᱱᱟᱣᱟ ᱯᱨᱟᱨᱛᱷᱤ ᱠᱚ ᱧᱮᱞᱚᱜ ᱠᱟᱱᱟ ᱚᱸᱰᱮ? ᱟᱹᱰᱤ ᱱᱚᱣᱟ ᱯᱟᱹᱦᱤᱞ ᱞᱤᱥᱴ ᱵᱚᱱ ᱧᱮᱞ ᱞᱮᱠᱷᱟᱱ, ᱚᱠᱟ ᱫᱚ ᱵᱤᱡᱮᱯᱤ ᱛᱮᱦᱮᱧ ᱮ ᱨᱤᱞᱤᱡᱽ ᱠᱟᱜ, ᱵᱤᱡᱮᱯᱤ ᱥᱮᱫ ᱠᱷᱚᱱ ᱡᱟᱹᱨᱤ ᱟᱠᱟᱱ, ᱡᱷᱟᱲᱠᱷᱚᱸᱰ ᱨᱮ 14 ᱜᱚᱴᱮᱡ ᱞᱳᱠᱥᱚᱵᱷᱟ ᱥᱤᱴ ᱢᱮᱱᱟᱜᱼᱟ ᱟᱨ 14 ᱨᱮ 11 ᱜᱚᱴᱮᱡ ᱞᱳᱠᱥᱚᱵᱷᱟ ᱥᱤᱴ ᱨᱮ ᱛᱮᱦᱮᱧ ᱠᱮᱱᱰᱤᱰᱮᱴ ᱟᱜ ᱮᱱᱟᱣᱩᱱᱥᱢᱮᱱᱴ ᱦᱩᱭ ᱠᱟᱱᱟ᱾ ᱟᱨ ᱱᱚᱣᱟ 11 ᱜᱚᱴᱮᱡ ᱟᱜᱟᱨ ᱥᱤᱴ ᱨᱮᱭᱟᱜ ᱟᱜᱟᱨ ᱮᱢ ᱥᱤᱪᱩᱭᱮᱥᱚᱱ ᱮᱢ ᱧᱮᱞ ᱠᱷᱟᱱ, ᱛᱚ ᱵᱟᱨᱭᱟ ᱯᱮᱭᱟ ᱠᱷᱚᱱ ᱡᱟᱹᱥᱛᱤ ᱥᱤᱴ ᱨᱮ ᱵᱚᱫᱞᱟᱣ ᱵᱟᱝ ᱦᱩᱭ ᱠᱟᱱᱟ, ᱪᱮᱧᱡᱤᱝ ᱵᱟᱝ ᱦᱩᱭ ᱠᱟᱱᱟ᱾ ᱢᱮᱱ ᱫᱟᱲᱮᱭᱟᱜᱼᱟᱢ ᱡᱮ ᱚᱠᱚᱭ ᱢᱟᱨᱮ ᱪᱮᱦᱨᱟ ᱢᱮᱱᱟᱜ ᱠᱚ, ᱢᱟᱨᱮ ᱢᱩᱴᱷᱟᱹᱱ ᱢᱮᱱᱟᱜ ᱠᱚ, ᱚᱠᱚᱭ ᱯᱟᱹᱦᱤᱞ ᱠᱷᱚᱱ ᱥᱟᱝᱥᱚᱫ ᱢᱮᱱᱟᱜ ᱠᱚ, ᱩᱱᱠᱩ ᱠᱚ ᱜᱮ ᱨᱮᱜᱮ ᱵᱷᱚᱨᱥᱟ ᱵᱤᱡᱮᱯᱤ ᱫᱚᱦᱚ ᱠᱟᱫᱟ᱾ ᱢᱮᱱᱠᱷᱟᱱ ᱢᱤᱫᱴᱮᱡ ᱵᱟᱨᱭᱟ ᱥᱤᱴ ᱨᱮ ᱡᱟᱹᱨᱩᱲ ᱪᱮᱧᱡᱤᱝ ᱧᱮᱞ ᱧᱟᱢᱚᱜ ᱠᱟᱱᱟ᱾ ᱡᱮᱞᱮᱠᱟ ᱛᱮᱵᱚᱱ ᱧᱮᱞ ᱫᱟᱲᱮᱭᱟᱜᱼᱟ ᱡᱮ ᱥᱤᱝᱵᱷᱩᱢ, ᱚᱠᱟ ᱫᱚ ᱯᱚᱪᱷᱤᱢᱤ ᱥᱤᱝᱵᱷᱩᱢ ᱪᱟᱭᱵᱟᱥᱟ ᱥᱤᱴ ᱠᱟᱱ, ᱚᱱᱟ ᱪᱟᱭᱵᱟᱥᱟ ᱥᱤᱴ ᱨᱮᱫᱚ ᱚᱠᱚᱭ ᱜᱤᱛᱟ ᱠᱳᱲᱟᱭ ᱛᱟᱦᱮᱸ ᱠᱟᱱ, ᱠᱚᱝᱜᱨᱮᱥ ᱨᱮᱱ ᱥᱟᱝᱥᱚᱫ ᱮ ᱛᱟᱦᱮᱸ ᱠᱟᱱ, ᱩᱱᱤ ᱯᱮ ᱯᱩᱱ ᱫᱤᱱ ᱢᱟᱲᱟᱝ ᱜᱮ, ᱢᱚᱛᱞᱚᱵ ᱢᱤᱫ ᱦᱟᱯᱛᱟ ᱢᱟᱲᱟᱝ ᱜᱮ ᱩᱱᱤ ᱫᱚ ᱵᱤᱡᱮᱯᱤ ᱡᱚᱭᱮᱱ ᱞᱮᱫᱟ᱾ ᱟᱨ ᱵᱤᱡᱮᱯᱤ ᱡᱚᱭᱮᱱ ᱛᱚᱨᱟ ᱜᱮ ᱵᱤᱡᱮᱯᱤ ᱚᱸᱰᱮ, ᱢᱚᱛᱞᱚᱵ ᱠᱚᱝᱜᱨᱮᱥ ᱨᱮ ᱛᱟᱦᱮᱱ ᱛᱩᱞᱩᱡ, ᱠᱚᱝᱜᱨᱮᱥ ᱨᱮᱱ ᱥᱟᱝᱥᱚᱫ ᱛᱟᱦᱮᱱ ᱛᱩᱞᱩᱡ ᱩᱱᱤ ᱵᱤᱡᱮᱯᱤ ᱡᱚᱭᱮᱱ ᱠᱮᱫᱟ ᱟᱨ ᱵᱤᱡᱮᱯᱤ ᱩᱱᱤ ᱴᱤᱠᱤᱴ ᱮ ᱮᱢᱟ ᱫᱮᱭᱟ᱾ ᱱᱚᱣᱟ ᱢᱤᱫᱴᱮᱱ, ᱛᱤᱱ ᱡᱚᱠᱷᱚᱱ ᱡᱚᱭᱮᱱ ᱮ ᱠᱟᱱ ᱛᱟᱦᱮᱱᱟ ᱜᱤᱛᱟ ᱠᱳᱲᱟ, ᱢᱚᱫᱷᱩ ᱠᱳᱲᱟ, ᱚᱠᱚᱭ ᱫᱚ ᱨᱟᱡᱽ ᱨᱮᱱ ᱢᱩᱠᱷᱭᱚᱢᱚᱱᱛᱨᱤ ᱛᱟᱦᱮᱸ ᱠᱟᱱ, ᱯᱩᱨᱵᱚ ᱢᱩᱠᱷᱭᱚᱢᱚᱱᱛᱨᱤ, ᱩᱱᱤ ᱨᱮᱱ ᱯᱚᱛᱱᱤ ᱠᱟᱱᱟᱭ, ᱩᱱᱤ ᱨᱮᱱ ᱚᱲᱟᱜ ᱦᱚᱲ ᱠᱟᱱᱟᱭ᱾ ᱩᱱᱤ ᱨᱟᱡᱽᱱᱤᱛᱤ ᱨᱮ ᱢᱮᱱᱟᱭᱟ ᱟᱨ ᱩᱱᱤ ᱥᱟᱝᱥᱚᱫ ᱮ ᱛᱟᱦᱮᱸ ᱠᱟᱱᱟ, ᱢᱮᱱᱠᱷᱟᱱ ᱠᱚᱝᱜᱨᱮᱥ ᱠᱷᱚᱱᱮ ᱛᱟᱦᱮᱸ ᱠᱟᱱᱟ᱾ ᱟᱨ ᱱᱤᱭᱟᱹ ᱫᱷᱟᱣ ᱩᱱᱤ ᱵᱤᱡᱮᱯᱤ ᱨᱮᱱ ᱠᱮᱱᱰᱤᱰᱮᱴ ᱞᱮᱠᱟᱛᱮ ᱥᱤᱴ ᱨᱮ ᱯᱷᱮᱰ ᱠᱟᱱᱟ᱾ ᱫᱚᱥᱟᱨ ᱱᱟᱢ, ᱫᱚᱥᱟᱨ ᱧᱩᱛᱩᱢ ᱟᱜᱟᱨ ᱵᱚᱱ ᱧᱮᱞ ᱠᱷᱟᱱ, ᱛᱚ ᱦᱟᱡᱟᱨᱤᱵᱟᱜᱽ ᱨᱮᱱ ᱡᱚᱭᱚᱱᱛ ᱥᱤᱱᱦᱟ ᱟᱜ ᱧᱩᱛᱩᱢ ᱦᱤᱡᱩᱜ ᱠᱟᱱᱟ᱾ ᱡᱚᱭᱚᱱᱛ ᱥᱤᱱᱦᱟ ᱱᱤᱭᱟᱹ ᱫᱷᱟᱣ ᱫᱚ ᱵᱟᱝ, 2014 ᱠᱷᱚᱱ 2019 ᱦᱟᱹᱵᱤᱡ ᱛᱟᱞᱟᱨᱮ ᱥᱮᱱᱴᱟᱨ ᱨᱮ ᱢᱤᱱᱤᱥᱴᱟᱨ ᱮ ᱛᱟᱦᱮᱸ ᱠᱟᱱᱟ, ᱨᱟᱡᱽᱡᱚ ᱢᱚᱱᱛᱨᱤ ᱞᱮᱠᱟᱛᱮ ᱛᱟᱦᱮᱸ ᱠᱟᱱᱟ᱾ ᱩᱱᱤᱭᱟᱜ ᱴᱤᱠᱤᱴ ᱱᱤᱭᱟᱹ ᱫᱷᱟᱣ ᱠᱚ ᱜᱮᱫ ᱠᱮᱫᱟ᱾ ᱟᱨ ᱦᱟᱡᱟᱨᱤᱵᱟᱜᱽ ᱠᱷᱚᱱ ᱚᱠᱚᱭ ᱵᱤᱫᱷᱟᱭᱚᱠ ᱢᱚᱱᱤᱥ ᱡᱚᱭᱥᱣᱟᱞ, ᱚᱠᱚᱭ ᱵᱤᱫᱷᱟᱭᱚᱠ ᱮ ᱛᱟᱦᱮᱸ ᱠᱟᱱ, ᱩᱱᱤ ᱯᱟᱨᱴᱤ ᱴᱤᱠᱤᱴ ᱮ ᱮᱢ ᱠᱟᱣᱫᱮᱭᱟ᱾ ᱛᱚ ᱱᱚᱣᱟ ᱢᱤᱫᱴᱮᱱ ᱢᱟᱨᱟᱝ ᱦᱟᱦᱟᱲᱟ ᱨᱮᱭᱟᱜ ᱠᱟᱛᱷᱟ ᱠᱟᱱᱟ, ᱪᱮᱫᱟᱜ ᱡᱮ ᱢᱚᱱᱤᱥ ᱡᱚᱭᱥᱣᱟᱞ ᱚᱠᱚᱭ ᱫᱚ ᱦᱟᱡᱟᱨᱤᱵᱟᱜᱽ ᱠᱷᱚᱱ ᱵᱤᱫᱷᱟᱭᱚᱠ ᱠᱟᱱ, ᱩᱱᱤ ᱴᱤᱠᱤᱴ ᱮ ᱮᱢᱟ ᱫᱮᱭᱟ᱾ ᱟᱨ ᱚᱠᱚᱭ ᱡᱚᱭᱚᱱᱛ ᱥᱤᱱᱦᱟ, ᱭᱚᱥᱣᱚᱱᱛ ᱥᱤᱱᱦᱟ, ᱵᱤᱡᱮᱯᱤ ᱨᱮᱱ ᱟᱹᱰᱤ ᱵᱷᱮᱴᱟᱨᱟᱱ ᱞᱤᱰᱟᱨ ᱛᱟᱦᱮᱸ ᱠᱟᱱᱟ ᱭᱚᱥᱣᱚᱱᱛ ᱥᱤᱱᱦᱟ, ᱩᱱᱤ ᱨᱮᱱ ᱠᱚᱲᱟ ᱡᱚᱭᱚᱱᱛ ᱥᱤᱱᱦᱟ ᱴᱤᱠᱤᱴ ᱠᱚ ᱮᱢᱟᱫᱮ ᱛᱟᱦᱮᱱᱟ᱾ 2014 ᱨᱮ ᱯᱟᱹᱦᱤᱞ ᱫᱷᱟᱣ ᱴᱤᱠᱤᱴ ᱠᱚ ᱮᱢᱟᱫᱮᱭᱟ, ᱩᱱᱤ ᱡᱤᱛᱟᱹᱣ ᱮᱱᱟ᱾ 2019 ᱨᱮ ᱫᱚᱥᱟᱨ ᱫᱷᱟᱣ ᱴᱤᱠᱤᱴ ᱠᱚ ᱮᱢᱟᱫᱮᱭᱟ, ᱩᱱᱤ ᱡᱤᱛᱟᱹᱣ ᱮᱱᱟ᱾ ᱢᱮᱱᱠᱷᱟᱱ ᱪᱟᱞᱟᱣᱮᱱ ᱫᱤᱱ ᱨᱮ ᱱᱚᱣᱟ ᱧᱮᱞᱚᱜ ᱠᱟᱱ ᱛᱟᱦᱮᱱᱟ ᱡᱮ ᱭᱚᱥᱣᱚᱱᱛ ᱥᱤᱱᱦᱟ ᱟᱜ ᱚᱠᱟ ᱯᱚᱞᱤᱴᱤᱠᱟᱞ ᱥᱴᱮᱱᱰ ᱛᱟᱦᱮᱸ ᱠᱟᱱᱟ, ᱩᱱᱤ ᱠᱟᱹᱵᱷᱤ ᱴᱤᱮᱢᱥᱤ ᱪᱟᱞᱟᱜ ᱠᱟᱱ ᱛᱟᱦᱮᱱᱟ, ᱛᱚ ᱠᱟᱹᱵᱷᱤ ᱱᱤᱨᱫᱚᱞᱤᱭᱚ ᱮᱜᱮᱱᱥᱴ ᱵᱤᱡᱮᱯᱤ ᱨᱮᱭᱟᱜ ᱥᱴᱮᱴᱢᱮᱱᱴ ᱩᱱᱤᱭᱟᱜ ᱛᱟᱦᱮᱱ ᱠᱟᱱ ᱛᱟᱦᱮᱱᱟ᱾ ᱛᱚ ᱚᱱᱟ ᱠᱚ ᱨᱮᱭᱟᱜ ᱱᱩᱠᱥᱟᱱ ᱮ ᱧᱟᱢ ᱠᱟᱫᱟ ᱡᱚᱭᱚᱱᱛ ᱥᱤᱱᱦᱟ᱾ ᱟᱨ ᱡᱚᱭᱚᱱᱛ ᱥᱤᱱᱦᱟ ᱫᱚ ᱴᱤᱠᱤᱴ ᱩᱱᱤᱭᱟᱜ ᱜᱮᱫ ᱠᱟᱛᱮ ᱠᱚ ᱮᱢᱟ ᱫᱮᱭᱟ ᱢᱚᱱᱳᱡᱽ ᱡᱚᱭᱥᱣᱟᱞ ᱚᱠᱚᱭ ᱫᱚ ᱦᱟᱡᱟᱨᱤᱵᱟᱜᱽ ᱠᱷᱚᱱ ᱵᱤᱫᱷᱟᱭᱚᱠ ᱠᱟᱱ, ᱱᱤᱛ ᱩᱱᱤ ᱵᱤᱫᱷᱟᱭᱚᱠ ᱢᱮᱱᱟᱭᱟ, ᱢᱮᱱᱠᱷᱟᱱ ᱟᱜᱟᱨ ᱮ ᱡᱤᱛᱚᱜ ᱠᱟᱱ ᱠᱷᱟᱱ, ᱥᱟᱝᱥᱚᱫ ᱥᱤᱴ ᱮ ᱡᱤᱛᱚᱜ ᱠᱟᱱ ᱠᱷᱟᱱ, ᱛᱚ ᱩᱱᱤ ᱫᱚ ᱞᱳᱠᱥᱚᱵᱷᱟᱭ ᱥᱮᱴᱮᱨᱚᱜᱼᱟ᱾ ᱢᱮᱱᱠᱷᱟᱱ ᱤᱱᱟᱹ ᱪᱷᱟᱰᱟ ᱠᱟᱛᱮ ᱢᱤᱫᱴᱮᱱ ᱤᱱᱴᱟᱨᱮᱥᱴᱤᱝ ᱡᱟᱭᱜᱟ ᱦᱩᱭᱩᱜ ᱠᱟᱱᱟ ᱨᱟᱡᱽᱢᱟᱦᱟᱞ, ᱭᱟᱱᱤ ᱨᱟᱡᱽᱢᱟᱦᱟᱞ ᱟᱨ ᱪᱟᱭᱵᱟᱥᱟ ᱫᱚ ᱵᱟᱨᱭᱟ ᱞᱳᱠᱥᱚᱵᱷᱟ ᱥᱤᱴ ᱢᱮᱱᱟᱜᱼᱟ, ᱚᱠᱟ ᱫᱚ ᱵᱤᱡᱮᱯᱤ ᱭᱟᱜ ᱥᱤᱴᱤᱝ ᱥᱤᱴ ᱵᱟᱝ ᱠᱟᱱᱟ᱾ ᱤᱱᱟᱹ ᱪᱷᱟᱰᱟ ᱠᱟᱛᱮ 12 ᱜᱚᱴᱮᱡ ᱥᱤᱴ ᱨᱮ ᱵᱤᱡᱮᱯᱤ ᱡᱤᱛᱟᱹᱣ ᱠᱟᱱᱟ᱾ ᱟᱨ ᱱᱤᱭᱟᱹ ᱫᱷᱟᱣ ᱵᱤᱡᱮᱯᱤ ᱭᱟᱜ ᱯᱞᱟᱱᱤᱝ ᱱᱚᱣᱟ ᱢᱮᱱᱟᱜᱼᱟ ᱡᱮ ᱪᱟᱭᱵᱟᱥᱟ ᱦᱚᱸ ᱟᱨ ᱨᱟᱡᱽᱢᱟᱦᱟᱞ ᱦᱚᱸ ᱡᱤᱛᱟᱹᱣ ᱫᱟᱲᱮᱭᱟᱜᱼᱟ᱾ ᱛᱚ ᱚᱱᱟ ᱞᱮᱠᱟᱛᱮ ᱛᱟᱞᱟ ᱢᱟᱨᱟᱱᱰᱤ, ᱚᱠᱚᱭ ᱫᱚ ᱢᱟᱲᱟᱝ ᱨᱮ ᱯᱨᱚᱫᱮᱥ ᱚᱫᱷᱭᱚᱠᱥ ᱦᱚᱸ ᱛᱟᱦᱮᱸ ᱠᱟᱱᱟ, ᱵᱤᱡᱮᱯᱤ ᱨᱮᱱ ᱵᱤᱫᱷᱟᱭᱚᱠ ᱦᱚᱸ ᱛᱟᱦᱮᱸ ᱠᱟᱱᱟ, ᱩᱱᱤ ᱨᱟᱡᱽᱢᱟᱦᱟᱞ ᱠᱷᱚᱱ ᱴᱤᱠᱤᱴ ᱠᱚ ᱮᱢ ᱠᱟᱣᱫᱮᱭᱟ᱾ ᱱᱚᱣᱟ ᱧᱮᱞ ᱦᱩᱭᱩᱜᱼᱟ ᱡᱮ ᱪᱮᱫ ᱞᱮᱠᱟᱛᱮ ᱨᱟᱡᱽᱢᱟᱦᱟᱞ ᱮ ᱡᱤᱛᱟᱹᱜ ᱠᱟᱱᱟ ᱛᱟᱞᱟ ᱢᱟᱨᱟᱱᱰᱤ᱾ ᱱᱚᱣᱟ ᱢᱤᱫᱴᱮᱱ ᱟᱹᱰᱤ ᱢᱟᱨᱟᱝ ᱪᱮᱞᱮᱧᱡᱽ ᱛᱟᱦᱮᱱᱟ ᱪᱟᱭᱵᱟᱥᱟ ᱞᱟᱹᱜᱤᱫ᱾ ᱛᱷᱚᱲᱟ ᱜᱟᱱ ᱵᱤᱡᱮᱯᱤ ᱞᱟᱹᱜᱤᱫ ᱦᱚᱨ ᱟᱥᱟᱱᱚᱜ ᱠᱟᱱᱟ, ᱪᱮᱫᱟᱜ ᱡᱮ ᱜᱤᱛᱟ ᱠᱚᱲᱟ ᱠᱚᱝᱜᱨᱮᱥ ᱠᱷᱚᱱ ᱮ ᱡᱤᱛᱟᱹᱣ ᱠᱟᱱᱟ᱾ ᱚᱸᱰᱮ ᱡᱚᱜᱚᱱᱱᱟᱛᱷᱯᱩᱨ, ᱚᱱᱟ ᱞᱳᱠᱥᱚᱵᱷᱟ ᱠᱷᱮᱛᱨᱚ ᱨᱮᱜᱮ ᱵᱷᱤᱛᱨᱤ ᱨᱮᱜᱮ ᱢᱤᱫᱴᱮᱱ ᱵᱤᱫᱷᱟᱱ ᱥᱚᱵᱷᱟ ᱛᱟᱦᱮᱸ ᱠᱟᱱᱟ ᱡᱚᱜᱚᱱᱱᱟᱛᱷᱯᱩᱨ, ᱚᱸᱰᱮ ᱠᱷᱚᱱ ᱡᱤᱛᱠᱟᱹᱨ ᱠᱟᱛᱮ ᱦᱤᱡᱩᱜ ᱠᱟᱱ ᱛᱟᱦᱮᱱᱟ᱾ ᱛᱚ ᱢᱤᱫᱴᱮᱱ ᱢᱚᱫᱷᱩ ᱠᱚᱲᱟ ᱟᱨ ᱜᱤᱛᱟ ᱠᱚᱲᱟ ᱢᱤᱫᱴᱮᱱ ᱤᱢᱮᱡᱽ ᱦᱚᱸ ᱢᱮᱱᱟᱜᱼᱟ, ᱱᱤᱭᱟᱹ ᱟᱯᱱᱟ ᱵᱷᱳᱴ ᱵᱮᱝᱠ ᱦᱚᱸ ᱢᱮᱱᱟᱜᱼᱟ᱾ ᱛᱚ ᱪᱟᱭᱵᱟᱥᱟ ᱩᱱᱤ ᱞᱟᱹᱜᱤᱫ ᱦᱩᱭ ᱫᱟᱲᱮᱭᱟᱜᱼᱟ ᱱᱤᱭᱟᱹ ᱫᱷᱟᱣ ᱡᱤᱛᱟᱹᱣ ᱫᱟᱲᱮᱭᱟᱜ ᱵᱤᱡᱮᱯᱤ᱾ ᱢᱮᱱᱠᱷᱟᱱ ᱤᱱᱟᱹ ᱪᱷᱟᱰᱟ ᱠᱟᱛᱮ ᱨᱟᱡᱽᱢᱟᱦᱟᱞ ᱨᱮ ᱱᱤᱛ ᱦᱚᱸ ᱢᱤᱫᱴᱮᱱ ᱟᱹᱰᱤ ᱢᱟᱨᱟᱝ ᱪᱮᱞᱮᱧᱡᱽ ᱢᱮᱱᱟᱜᱼᱟ᱾ ᱢᱮᱱᱠᱷᱟᱱ ᱤᱱᱟᱹ ᱠᱚ ᱪᱷᱟᱰᱟᱣ ᱠᱟᱛᱮ ᱯᱮᱭᱟ ᱥᱤᱴ ᱚᱠᱟ ᱨᱮᱭᱟᱜ ᱫᱚ ᱥᱤᱴ ᱨᱮᱭᱟᱜ ᱠᱮᱱᱰᱤᱰᱮᱴ ᱨᱮᱭᱟᱜ ᱰᱤᱠᱞᱟᱨᱮᱥᱚᱱ ᱵᱟᱝ ᱦᱩᱭ ᱠᱟᱱᱟ, ᱚᱱᱟ ᱫᱚ ᱠᱟᱱᱟ ᱜᱤᱨᱤᱰᱤ, ᱫᱷᱟᱱᱵᱟᱫᱽ ᱟᱨ ᱪᱟᱛᱨᱟ᱾ ᱪᱟᱛᱨᱟ ᱥᱤᱴ ᱨᱮ ᱚᱠᱚᱭ ᱠᱮᱱᱰᱤᱰᱮᱴ ᱦᱩᱭᱩᱜᱼᱟ, ᱱᱚᱣᱟ ᱨᱮᱭᱟᱜ ᱢᱤᱫᱴᱮᱱ ᱟᱥᱢᱚᱧᱡᱚᱥ ᱢᱮᱱᱟᱜᱼᱟ᱾ ᱢᱮᱱᱠᱷᱟᱱ ᱜᱤᱨᱤᱰᱤ ᱟᱨ ᱫᱷᱟᱱᱵᱟᱫᱽ, ᱱᱚᱣᱟ ᱵᱟᱨᱭᱟ ᱞᱳᱠᱥᱚᱵᱷᱟ ᱥᱤᱴ ᱱᱚᱣᱟ ᱤᱭᱟᱹᱛᱮ ᱨᱤᱡᱟᱨᱵᱷ ᱠᱚ ᱫᱚᱦᱚ ᱟᱠᱟᱫᱟ ᱡᱮ ᱱᱚᱣᱟ ᱟᱸᱡᱚᱢ ᱧᱟᱢᱚᱜ ᱠᱟᱱᱟ ᱡᱮ ᱟᱡᱩᱥᱩ, ᱚᱠᱚᱭ ᱫᱚ ᱮᱱᱰᱤᱮ ᱥᱚᱸᱜᱮ ᱢᱮᱱᱟᱭᱟ, ᱪᱟᱞᱟᱣᱮᱱ ᱫᱷᱟᱣ ᱜᱤᱨᱤᱰᱤ ᱠᱷᱚᱱ ᱟᱡᱩᱥᱩ ᱠᱚ ᱴᱤᱠᱤᱴ ᱠᱚ ᱮᱢᱟᱫᱮ ᱛᱟᱦᱮᱱᱟ, ᱟᱡᱩᱥᱩ ᱠᱷᱚᱱ ᱪᱚᱱᱫᱨᱚ ᱯᱨᱚᱠᱟᱥ ᱪᱚᱣᱫᱷᱩᱨᱤ ᱥᱟᱝᱥᱚᱫ ᱮ ᱵᱮᱱᱟᱣ ᱞᱮᱱᱟ᱾ ᱛᱚ ᱟᱡᱩᱥᱩ ᱱᱚᱣᱟ ᱜᱚᱴᱵᱚᱱᱫᱷᱚᱱ ᱨᱮ ᱭᱟ ᱛᱚ ᱫᱷᱟᱱᱵᱟᱫᱽ ᱠᱚ ᱮᱢ ᱫᱟᱲᱮᱭᱟᱭᱟ ᱭᱟ ᱜᱤᱨᱤᱰᱤ ᱠᱚ ᱮᱢ ᱫᱟᱲᱮᱭᱟᱭᱟ, ᱭᱟ ᱦᱩᱭ ᱫᱟᱲᱮᱭᱟᱜᱼᱟ ᱯᱟᱥᱮᱡ ᱥᱚᱢᱵᱷᱟᱵᱚᱱᱟ ᱪᱟᱛᱨᱟ ᱨᱮᱦᱚᱸ ᱠᱚ ᱧᱮᱞᱮᱫ ᱠᱟᱱ᱾ ᱛᱚ ᱪᱟᱛᱨᱟ, ᱫᱷᱟᱱᱵᱟᱫᱽ ᱟᱨ ᱜᱤᱨᱤᱰᱤ, ᱱᱚᱣᱟ ᱯᱮᱭᱟ ᱞᱳᱠᱥᱚᱵᱷᱟ ᱥᱤᱴ ᱢᱮᱱᱟᱜᱼᱟ, ᱚᱠᱟᱨᱮ ᱠᱮᱱᱰᱤᱰᱮᱴ ᱨᱮᱭᱟᱜ ᱮᱱᱟᱣᱩᱱᱥᱢᱮᱱᱴ ᱵᱟᱝ ᱦᱩᱭ ᱠᱟᱱᱟ ᱟᱨ ᱟᱡᱩᱥᱩ ᱥᱚᱸᱜᱮ ᱚᱱᱟ ᱨᱮᱭᱟᱜ ᱜᱟᱞᱢᱟᱨᱟᱣ ᱪᱟᱞᱟᱜ ᱠᱟᱱᱟ᱾ ᱚᱱᱟ ᱤᱭᱟᱹᱛᱮ ᱱᱚᱣᱟ ᱯᱮᱭᱟ ᱞᱳᱠᱥᱚᱵᱷᱟ ᱥᱤᱴ ᱨᱮ ᱠᱮᱱᱰᱤᱰᱮᱴ ᱱᱤᱛ ᱦᱳᱞᱰ ᱠᱚ ᱫᱚᱦᱚ ᱟᱠᱟᱫ ᱠᱚᱣᱟ᱾ ᱛᱚ ᱱᱚᱣᱟ ᱯᱟᱹᱦᱤᱞ ᱞᱤᱥᱴ ᱠᱟᱱᱟ᱾ ᱫᱚᱥᱟᱨ ᱞᱤᱥᱴ, ᱛᱮᱥᱟᱨ ᱞᱤᱥᱴ ᱨᱮᱭᱟᱜ ᱟᱸᱥ ᱢᱮᱱᱟᱜᱼᱟ᱾ ᱟᱨ ᱤᱱᱟᱹ ᱠᱟᱛᱮ ᱟᱡᱥᱩ ᱟᱨ ᱵᱤᱡᱮᱯᱤ, ᱯᱨᱚᱫᱮᱥ ᱵᱤᱡᱮᱯᱤ, ᱩᱱᱠᱤᱱ ᱛᱟᱞᱟᱨᱮ ᱪᱮᱫ ᱞᱮᱠᱟᱱ ᱜᱚᱴᱵᱚᱱᱫᱷᱚᱱ ᱨᱮᱭᱟᱜ ᱜᱟᱞᱢᱟᱨᱟᱣ ᱦᱩᱭᱩᱜ ᱠᱟᱱᱟ ᱟᱨ ᱚᱠᱚᱭ ᱚᱠᱚᱭᱟᱜ ᱠᱷᱟᱛᱟ ᱨᱮ ᱪᱟᱞᱟᱜᱼᱟ, ᱭᱟᱱᱤ ᱟᱡᱥᱩᱣᱟᱜ ᱠᱷᱟᱛᱟ ᱨᱮ ᱪᱟᱞᱟᱜᱼᱟ ᱥᱮ ᱵᱤᱡᱮᱯᱤᱭᱟᱜ ᱠᱷᱟᱛᱟ ᱨᱮ ᱪᱟᱞᱟᱜᱼᱟ, ᱱᱚᱣᱟ ᱱᱤᱛ ᱠᱚᱭᱚᱜ ᱛᱟᱺᱜᱤ ᱦᱩᱭᱩᱜᱼᱟ᱾ ᱜᱚᱢᱠᱮ, ᱟᱨᱚ ᱢᱤᱫᱴᱟᱝ ᱠᱩᱠᱞᱤ, ᱡᱟᱦᱟᱸ ᱫᱚ ᱟᱵᱚ ᱧᱮᱞ ᱠᱟᱜ ᱵᱚᱱ ᱢᱤᱫ ᱫᱤᱱ ᱢᱟᱲᱟᱝ ᱜᱮ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱦᱮᱡ ᱞᱮᱱ ᱛᱟᱦᱮᱱᱟ ᱚᱱᱟ ᱯᱚᱱᱚᱛ ᱨᱮ, ᱟᱨ ᱛᱤᱱᱟᱹᱜ ᱜᱟᱱ ᱴᱟᱨᱜᱮᱴ ᱠᱚ ᱫᱚᱦᱚᱭᱮᱫᱟ ᱱᱤᱭᱟᱹ ᱫᱷᱟᱣ ᱵᱤᱡᱮᱯᱤ, ᱛᱤᱱᱟᱹᱜ ᱜᱟᱱ ᱥᱤᱴ ᱧᱟᱢ ᱨᱮᱱᱟᱜ ᱥᱚᱢᱵᱷᱚᱵᱚᱱᱟ ᱢᱮᱱᱟᱜ ᱟᱠᱟᱫᱟ? ᱟᱜᱟᱨ ᱯᱩᱨᱟᱹ ᱵᱷᱟᱨᱚᱛ ᱫᱤᱥᱚᱢ ᱞᱮᱠᱟᱛᱮ ᱧᱮᱞ ᱠᱷᱟᱱ ᱵᱤᱡᱮᱯᱤᱭᱟᱜ ᱱᱟᱨᱟ ᱯᱟᱹᱦᱤᱞ ᱜᱮᱵᱚᱱ ᱟᱸᱡᱚᱢ ᱛᱤᱭᱳᱜ ᱠᱟᱜ ᱜᱮᱭᱟ, ᱟᱵ ᱠᱤ ᱵᱟᱨ 400 ᱯᱟᱨ᱾ ᱢᱮᱱᱠᱷᱟᱱ ᱡᱷᱟᱲᱠᱷᱚᱸᱰ ᱨᱮᱫᱚ ᱱᱟᱨᱟ ᱢᱮᱱᱟᱜᱼᱟ, ᱟᱵ ᱠᱤ ᱵᱟᱨ 14 ᱥᱚᱵᱠᱮ ᱥᱚᱵ, ᱭᱟᱱᱤ 14 ᱥᱤᱴ ᱢᱮᱱᱟᱜᱼᱟ ᱡᱷᱟᱲᱠᱷᱚᱸᱰ ᱨᱮ᱾ ᱟᱨ ᱡᱷᱟᱲᱠᱷᱚᱸᱰ ᱨᱮ 14 ᱥᱤᱴ ᱨᱮ 12 ᱥᱤᱴ, ᱭᱟᱱᱤ ᱢᱟᱱᱮ ᱢᱮᱠᱥᱤᱢᱟᱢ ᱥᱤᱴ ᱟᱪᱤᱵᱷᱢᱮᱱᱴ ᱮᱢ ᱧᱮᱞ ᱫᱟᱲᱮᱭᱟᱜᱼᱟ ᱵᱤᱡᱮᱯᱤᱭᱟᱜ᱾ ᱭᱟᱱᱤ 14 ᱥᱤᱴ ᱨᱮ 12 ᱨᱮ ᱥᱠᱳᱨ ᱮᱫ ᱠᱟᱱ ᱠᱷᱟᱱ, ᱛᱚ ᱱᱚᱣᱟᱢ ᱢᱮᱱ ᱫᱟᱲᱮᱭᱟᱜᱼᱟ ᱵᱚᱞᱮ 90% ᱥᱠᱳᱨ ᱢᱮᱱᱟᱜ ᱛᱟᱭᱟ ᱵᱤᱡᱮᱯᱤᱭᱟᱜ᱾ ᱱᱤᱭᱟᱹ ᱫᱷᱟᱣ 14 ᱥᱤᱴ ᱡᱤᱛᱟᱹᱣ ᱨᱮᱭᱟᱜ ᱞᱚᱠష్ᱭ ᱢᱮᱱᱟᱜᱼᱟ᱾ ᱦᱟᱞᱟᱸᱠᱤ ᱚᱱᱟ ᱞᱚᱠష్ᱭ ᱛᱷᱚᱲᱟ, ᱚᱱᱟ ᱴᱟᱨᱜᱮᱴ ᱛᱷᱚᱲᱟ ᱢᱩᱥᱠᱤᱞ ᱡᱟᱹᱨᱩᱲ ᱧᱮᱞ ᱧᱟᱢᱚᱜ ᱠᱟᱱᱟ᱾ ᱪᱮᱫᱟᱜ ᱡᱮ ᱚᱠᱟ ᱞᱮᱠᱟ ᱯᱚᱞᱤᱴᱤᱠᱟᱞ ᱰᱮᱵᱷᱞᱚᱯᱢᱮᱱᱴ ᱦᱩᱭᱩᱜ ᱠᱟᱱᱟ ᱥᱴᱮᱴ ᱨᱮ, ᱦᱮᱢᱚᱱᱛ ᱥᱚᱨᱮᱱ ᱡᱮᱞ ᱮ ᱪᱟᱞᱟᱣ ᱠᱟᱱᱟ, ᱚᱱᱟ ᱨᱮᱭᱟᱜ ᱢᱤᱫᱴᱮᱱ ᱱᱮᱜᱮᱴᱤᱵᱷ ᱤᱢᱯᱮᱠᱴ ᱦᱚᱸ ᱯᱟᱲᱟᱣ ᱫᱟᱲᱮᱭᱟᱜᱼᱟ, ᱭᱟ ᱦᱩᱭ ᱫᱟᱲᱮᱭᱟᱜᱼᱟ ᱵᱤᱡᱮᱯᱤ ᱚᱱᱟ ᱨᱮᱭᱟᱜ ᱯᱚᱡᱤᱴᱤᱵᱷ ᱨᱮᱥᱯᱚᱱᱥ ᱮ ᱧᱟᱢ, ᱱᱚᱣᱟ ᱟᱥ ᱭᱟ ᱱᱚᱣᱟ ᱱᱮᱜᱮᱴᱤᱵᱷ ᱨᱮ ᱯᱚᱡᱤᱴᱤᱵᱷᱤᱴᱤ ᱠᱚ ᱧᱮᱞ ᱛᱤᱭᱳᱜ ᱧᱟᱢᱮᱫ ᱠᱟᱱ᱾ ᱢᱮᱱᱠᱷᱟᱱ 12 ᱥᱠᱳᱨ ᱛᱟᱦᱮᱸ ᱠᱟᱱᱟ 2019 ᱨᱮ, 14 ᱨᱮᱦᱚᱸ ᱥᱠᱳᱨ ᱛᱟᱦᱮᱸ ᱠᱟᱱᱟ᱾ ᱢᱮᱱᱠᱷᱟᱱ ᱱᱤᱭᱟᱹ ᱫᱷᱟᱣ ᱟᱜᱟᱨ ᱟᱭᱟᱜ ᱞᱟᱥᱴ ᱴᱟᱨᱜᱮᱴ ᱚᱠᱟ ᱛᱟᱦᱮᱸ ᱠᱟᱱᱟ, ᱞᱟᱥᱴ ᱮᱪᱤᱵᱷᱢᱮᱱᱴ ᱚᱠᱟ ᱛᱟᱦᱮᱸ ᱠᱟᱱᱟ, ᱟᱜᱟᱨ ᱚᱱᱟ ᱦᱚᱸ ᱛᱤᱭᱳᱜ ᱠᱟᱱ ᱠᱷᱟᱱ ᱵᱤᱡᱮᱯᱤ, ᱛᱚᱵᱮ ᱟᱭᱟᱜ ᱢᱮᱠᱥᱤᱢᱟᱢ ᱥᱠᱳᱨ ᱨᱮ ᱛᱟᱦᱮᱱᱟ᱾ ᱛᱚ 14 ᱥᱤᱴ ᱨᱮ 12 ᱥᱤᱴ ᱵᱤᱡᱮᱯᱤ ᱨᱮᱭᱟᱜ ᱛᱟᱦᱮᱸ ᱠᱟᱱᱟ, ᱱᱤᱛ 12 ᱠᱷᱚᱱ ᱡᱟᱹᱥᱛᱤ ᱡᱤᱛᱟᱹᱣ ᱨᱮᱭᱟᱜ ᱱᱩᱠᱩ ᱞᱚᱠష్ᱭᱚ ᱠᱚ ᱫᱚᱦᱚ ᱟᱠᱟᱫᱟ᱾ ᱟᱨ ᱤᱱᱟᱹ ᱠᱟᱛᱮ ᱱᱚᱛᱮ ᱵᱚᱱ ᱧᱮᱞ ᱫᱟᱲᱮᱭᱟᱜᱼᱟ ᱡᱮ ᱵᱟᱨᱭᱟ ᱥᱤᱴ ᱚᱠᱟ ᱫᱚ ᱵᱷᱮᱠᱮᱱᱴᱚᱜ ᱠᱟᱱᱟ ᱨᱟᱡᱽᱡᱚᱥᱚᱵᱷᱟ ᱪᱩᱱᱟᱣ ᱞᱟᱹᱜᱤᱫ ᱛᱮ᱾ ᱟᱨ ᱨᱟᱡᱽᱡᱚᱥᱚᱵᱷᱟ ᱪᱩᱱᱟᱣ ᱚᱠᱟ ᱪᱟᱞᱟᱣᱮᱱ ᱫᱤᱱ ᱦᱩᱭ ᱠᱟᱱᱟ, ᱚᱱᱟ ᱨᱟᱡᱽᱡᱚᱥᱚᱵᱷᱟ ᱤᱞᱮᱠᱥᱚᱱ ᱨᱮ ᱟᱭᱢᱟ ᱞᱮᱠᱟᱱ ᱠᱷᱮᱞᱟ ᱦᱩᱭ ᱠᱟᱱᱟ᱾ ᱦᱤᱢᱟᱪᱚᱞ ᱯᱨᱚᱫᱮᱥ ᱵᱚᱱ ᱧᱮᱞ ᱫᱟᱲᱮᱭᱟᱜᱼᱟ, ᱚᱸᱰᱮ ᱦᱚᱸ ᱠᱷᱮᱞᱟ ᱦᱩᱭ ᱠᱟᱱᱟ᱾ ᱵᱤᱦᱟᱨ ᱨᱮᱦᱚᱸ ᱛᱷᱚᱲᱟ ᱵᱚᱦᱩᱛ ᱚᱠᱟ ᱞᱮᱠᱟ ᱧᱮᱞ ᱫᱟᱲᱮᱭᱟᱜᱼᱟ ᱵᱚᱱ ᱡᱮ ᱚᱠᱚᱭ ᱢᱚᱦᱟᱜᱚᱴᱵᱚᱱᱫᱷᱚᱱ ᱥᱮᱫ ᱨᱮᱱ ᱵᱤᱫᱷᱟᱭᱚᱠ ᱢᱮᱱᱟᱜ ᱠᱚᱣᱟ, ᱩᱱᱠᱩ ᱵᱤᱡᱮᱯᱤ ᱥᱮᱫ ᱠᱚ ᱥᱮᱱᱚᱜ ᱠᱟᱱᱟ᱾ ᱛᱚ ᱚᱱᱠᱟᱜᱮ ᱡᱷᱟᱲᱠᱷᱚᱸᱰ ᱨᱮᱦᱚᱸ ᱱᱤᱛ ᱵᱟᱨᱭᱟ ᱨᱟᱡᱽᱥᱚᱵᱷᱟ ᱥᱤᱴ ᱨᱮᱭᱟᱜ ᱤᱞᱮᱠᱥᱚᱱ ᱨᱮᱭᱟᱜ ᱯᱨᱚᱥᱮᱥ ᱜᱟᱯᱟ ᱠᱷᱚᱱ ᱮᱦᱚᱵᱚᱜᱼᱟ᱾ ᱟᱨ ᱵᱟᱨᱭᱟ ᱥᱤᱴ, ᱚᱠᱟ ᱫᱚ ᱢᱤᱫᱴᱮᱡ ᱥᱤᱴ ᱢᱮᱱᱟᱜᱼᱟ ᱵᱤᱡᱮᱯᱤ ᱨᱮᱭᱟᱜ ᱠᱷᱟᱛᱟ ᱨᱮ, ᱫᱚᱥᱟᱨᱟᱜ ᱥᱤᱴ ᱢᱮᱱᱟᱜᱼᱟ ᱠᱚᱝᱜᱨᱮᱥᱟᱜ ᱠᱷᱟᱛᱟ ᱨᱮ᱾ ᱱᱚᱰᱮ ᱢᱤᱫᱴᱮᱡ ᱢᱟᱨᱟᱝ ᱫᱤᱞᱪᱚᱥᱯ ᱠᱟᱛᱷᱟ ᱠᱟᱱᱟ ᱡᱮ ᱨᱟᱡᱽᱥᱚᱵᱷᱟ ᱨᱮ ᱥᱚᱢᱤᱨ ᱩᱨᱟᱣᱟᱜ ᱴᱮᱱᱤᱭᱳᱨ ᱪᱟᱵᱟᱜ ᱠᱟᱱᱟ ᱟᱨ ᱩᱱᱤ ᱠᱚ ᱮᱢᱟᱫᱮᱭᱟ ᱥᱤᱴ, ᱩᱱᱤ ᱠᱚ ᱠᱮᱱᱰᱤᱰᱮᱴ ᱠᱚ ᱵᱮᱱᱟᱣ ᱠᱮᱫᱮᱭᱟ ᱞᱳᱦᱚᱨᱫᱟᱜᱟ ᱨᱮ᱾ ᱞᱳᱦᱚᱨᱫᱟᱜᱟ ᱠᱷᱚᱱ ᱚᱠᱚᱭ ᱥᱟᱝᱥᱚᱫ ᱮ ᱛᱟᱦᱮᱸ ᱠᱟᱱ ᱥᱩᱫᱚᱨᱥᱚᱱ ᱵᱷᱚᱜᱚᱛ, ᱩᱱᱤᱭᱟᱜ ᱴᱤᱠᱤᱴ ᱠᱟᱴᱟᱣ ᱠᱟᱛᱮ ᱥᱚᱢᱤᱨ ᱩᱨᱟᱣ ᱠᱚ ᱮᱢᱟᱫᱮᱭᱟ᱾ ᱭᱟᱱᱤ ᱨᱟᱡᱽᱥᱚᱵᱷᱟ ᱨᱮᱭᱟᱜ ᱴᱮᱱᱤᱭᱳᱨ ᱪᱟᱵᱟᱜ ᱠᱟᱱ ᱛᱟᱭᱟ ᱟᱨ ᱞᱳᱠᱥᱚᱵᱷᱟ ᱞᱟᱹᱜᱤᱫ ᱩᱱᱤ ᱩᱢᱤᱫᱣᱟᱨ ᱠᱚ ᱵᱮᱱᱟᱣ ᱠᱮᱫᱮᱭᱟ᱾ ᱛᱚ ᱱᱚᱣᱟ ᱠᱚᱵᱚᱱ ᱧᱮᱞ ᱫᱟᱲᱮᱭᱟᱜᱼᱟ, ᱯᱟᱥᱮᱡ ᱦᱩᱭ ᱫᱟᱲᱮᱭᱟᱜᱼᱟ ᱱᱚᱣᱟ ᱴᱤᱠᱤᱴ ᱨᱮᱭᱟᱜ ᱮᱠᱥᱪᱮᱧᱡᱽ ᱠᱟᱱ ᱢᱤᱫ ᱞᱮᱠᱟᱛᱮ, ᱪᱮᱫᱟᱜ ᱡᱮ ᱥᱚᱢᱤᱨ ᱩᱨᱟᱣ ᱠᱚ ᱨᱟᱡᱽᱥᱚᱵᱷᱟ ᱨᱮ ᱥᱟᱝᱥᱚᱫ ᱮ ᱛᱟᱦᱮᱸ ᱠᱟᱱ, ᱩᱱᱤᱭᱟᱜ ᱚᱠᱛᱮ ᱪᱟᱵᱟᱜ ᱠᱟᱱᱟ, ᱩᱱᱤᱭᱟᱜ ᱴᱮᱱᱤᱭᱳᱨ ᱪᱟᱵᱟᱜ ᱠᱟᱱᱟ᱾ ᱟᱨ ᱦᱩᱭ ᱫᱟᱲᱮᱭᱟᱜᱼᱟ ᱥᱩᱫᱚᱨᱥᱚᱱ ᱵᱷᱚᱜᱚᱛ ᱯᱟᱥᱮᱡ ᱨᱟᱡᱽᱥᱚᱵᱷᱟ ᱠᱚ ᱥᱩᱵᱤ ᱟᱨ ᱥᱚᱢᱤᱨ ᱩᱨᱟᱣ ᱱᱟᱭᱛᱮ ᱞᱳᱠᱥᱚᱵᱷᱟ ᱠᱚ ᱨᱮᱱ ᱩᱢᱤᱫᱣᱟᱨ ᱠᱚ ᱵᱮᱱᱟᱣ ᱠᱟᱫᱮ᱾ ᱛᱚ ᱱᱚᱣᱟ ᱠᱚ ᱪᱮᱧᱡᱤᱝ ᱧᱮᱞ ᱛᱟᱺᱜᱤ ᱦᱩᱭᱩᱜᱼᱟ᱾ ᱟᱭᱢᱟ ᱥᱟᱨᱦᱟᱣ ᱜᱚᱢᱠᱮ᱾ ᱟᱵᱚ ᱧᱮᱞ ᱠᱮᱜᱼᱟ ᱵᱚᱱ ᱞᱳᱠᱥᱚᱵᱷᱟ ᱠᱮᱱᱰᱤᱰᱮᱴ ᱠᱚᱣᱟᱜ ᱯᱩᱭᱞᱩ ᱞᱤᱥᱴ ᱨᱮᱱᱟᱜ ᱧᱩᱛᱩᱢ ᱠᱚ ᱩᱪᱷᱟᱹᱱ ᱠᱮᱫ ᱛᱟᱠᱚᱣᱟ ᱵᱤᱡᱮᱯᱤ ᱯᱟᱦᱴᱟ ᱠᱷᱚᱱᱟᱜ᱾ ᱟᱨ 16 ᱜᱚᱴᱟᱝ ᱯᱚᱱᱚᱛ ᱟᱨ ᱵᱟᱨᱭᱟ ᱠᱮᱱᱫᱨᱚ ᱥᱟᱥᱤᱛᱚ ᱯᱨᱚᱫᱮᱥ ᱨᱮᱱ 195 ᱜᱚᱴᱟᱝ ᱞᱳᱠᱥᱚᱵᱷᱟ ᱥᱤᱴ ᱨᱮᱱᱟᱜ ᱯᱨᱟᱨᱛᱷᱤ ᱠᱚᱣᱟᱜ ᱧᱩᱛᱩᱢ ᱠᱚ ᱩᱪᱷᱟᱹᱱ ᱟᱠᱟᱫᱟ ᱵᱤᱡᱮᱯᱤ᱾